ᱡᱚᱭ ᱢᱟᱥᱤ, ᱯᱨᱮᱡᱽ ᱫᱟ ᱞᱚᱨᱰ, ᱦᱟᱞᱮᱞᱩᱭᱟ᱾ ᱯᱨᱚᱵᱷᱩ ᱢᱚᱦᱤᱢᱟ ᱦᱩᱭᱩᱜ ᱛᱟᱭ ᱢᱟ᱾ ᱟᱨ ᱢᱤᱫ ᱫᱷᱟᱣ ᱛᱤᱦᱤᱧ ᱱᱚᱣᱟ ᱪᱮᱱᱮᱞ ᱨᱮ ᱟᱨ ᱱᱟᱣᱟ ᱠᱟᱛᱷᱟ ᱛᱤᱧ ᱦᱮᱡ ᱟᱠᱟᱱᱟ᱾ ᱟᱨ ᱱᱚᱣᱟ ᱟᱹᱰᱤ ᱡᱟᱹᱨᱩᱲᱟᱜ ᱠᱟᱛᱷᱟ ᱠᱟᱱᱟ, ᱯᱨᱚᱵᱷᱩᱣᱟᱜ ᱠᱟᱛᱷᱟ᱾ ᱟᱨ ᱛᱤᱱᱟᱹᱜ ᱤᱥᱚᱨ ᱠᱟᱛᱷᱟ ᱵᱚᱱ ᱟᱸᱡᱚᱢᱮᱫ ᱠᱟᱱᱟ ᱟᱨ ᱤᱱᱟᱹᱜ ᱜᱮ ᱟᱵᱚ ᱵᱚᱱ ᱵᱩᱡᱷᱟᱹᱣ ᱮᱫᱟ᱾ ᱟᱨ ᱥᱟᱹᱨᱤᱜᱮ ᱟᱵᱚᱣᱟᱜ ᱢᱚᱱ ᱨᱮ ᱢᱤᱫᱴᱮᱡ ᱠᱩᱥᱤ ᱵᱚᱱ ᱧᱟᱢᱟ, ᱨᱟᱹᱥᱠᱟᱹ ᱵᱚᱱ ᱧᱟᱢᱟ, ᱛᱤᱱᱨᱮ ᱢᱚᱱ ᱞᱟᱜᱟᱣ ᱠᱟᱛᱮ ᱵᱚᱱ ᱟᱸᱡᱚᱢ ᱟᱨ ᱵᱚᱱ ᱵᱩᱡᱷᱟᱹᱣ ᱞᱮᱠᱷᱟᱱ ᱤᱥᱚᱨᱟᱜ ᱠᱟᱛᱷᱟ᱾ ᱥᱚ, ᱪᱟᱞᱟᱣᱮᱱ ᱵᱷᱤᱰᱤᱭᱳ ᱨᱮᱵᱚᱱ ᱧᱮᱞ ᱮᱫᱟ ᱡᱮ ᱡᱤᱭᱚᱱ ᱨᱮᱭᱟᱜ ᱡᱚᱢᱟᱜ ᱫᱚ ᱪᱮᱫ ᱠᱟᱱᱟ? ᱡᱤᱭᱚᱱ ᱨᱮᱭᱟᱜ ᱡᱚᱢᱟᱜ ᱫᱚ ᱠᱟᱱᱟ ᱤᱥᱚᱨᱟᱜ ᱠᱟᱛᱷᱟ᱾ ᱟᱨ ᱱᱚᱣᱟ ᱤᱥᱚᱨᱟᱜ ᱠᱟᱛᱷᱟ ᱛᱮᱜᱮ ᱟᱵᱚ ᱡᱤᱣᱮᱫ ᱵᱚᱱ ᱛᱟᱦᱮᱸ ᱫᱟᱲᱮᱭᱟᱜᱼᱟ ᱡᱟᱭᱡᱩᱜᱽ᱾ ᱚᱱᱟ ᱠᱟᱱ ᱛᱮ ᱱᱚᱣᱟ ᱡᱚᱛᱚ ᱫᱷᱟᱹᱨᱛᱤ ᱪᱟᱵᱟᱜᱼᱟ, ᱫᱤᱥᱚᱢ ᱪᱟᱵᱟᱜᱼᱟ, ᱢᱮᱱᱠᱷᱟᱱ ᱤᱥᱚᱨᱟᱜ ᱠᱟᱛᱷᱟ ᱫᱚ ᱛᱤᱥ ᱦᱚᱸ ᱵᱟᱝ ᱪᱟᱵᱟᱜᱼᱟ ᱟᱨ ᱵᱟᱝ ᱢᱟᱨᱮᱜᱼᱟ, ᱚᱱᱟ ᱫᱚ ᱡᱤᱣᱮᱫ ᱜᱮ ᱛᱟᱦᱮᱱᱟ᱾ ᱟᱫᱚ ᱚᱱᱟ ᱠᱟᱛᱷᱟ ᱨᱮᱜᱮ ᱵᱚᱱ ᱛᱟᱦᱮᱱ ᱢᱮ, ᱚᱱᱟ ᱠᱟᱛᱷᱟ ᱨᱮᱜᱮ ᱵᱚᱱ ᱛᱟᱦᱮᱱ ᱡᱟᱣᱜᱮ, ᱟᱨ ᱵᱚᱱ ᱚᱱᱟ ᱞᱮᱠᱟ ᱛᱮᱵᱚᱱ ᱪᱟᱞᱟᱜ᱾ ᱥᱚ, ᱛᱤᱦᱤᱧ ᱛᱷᱚᱲᱟ ᱜᱟᱱ ᱟᱨᱦᱚᱸ ᱠᱚᱭ ᱡᱚᱝ ᱵᱤᱪᱟᱹᱨ ᱛᱷᱚᱲᱟᱧ ᱞᱟᱹᱭ ᱟᱵᱚᱱᱟ᱾ ᱪᱮᱫ ᱞᱮᱠᱟ ᱢᱤᱫᱴᱮᱡ ᱜᱤᱫᱽᱨᱟᱹ ᱡᱩᱫᱤ ᱵᱚᱱ ᱡᱚᱢᱟᱜ ᱵᱚᱱ ᱮᱢᱟᱭ ᱠᱟᱱ ᱠᱷᱟᱡ ᱫᱚ, ᱡᱚᱢᱟᱜ ᱢᱚᱡᱽ ᱛᱮ ᱮᱢᱟᱭ ᱠᱷᱟᱱ ᱫᱚᱭ ᱢᱚᱡᱽ ᱛᱮ ᱠᱮᱴᱮᱡ ᱠᱟᱛᱮ ᱦᱟᱨᱟᱜᱼᱟ, ᱨᱟᱠᱟᱵᱚᱜᱼᱟᱭ᱾ ᱛᱚ ᱠᱷᱟᱹᱞᱤ ᱩᱱᱤ ᱜᱤᱫᱽᱨᱟᱹ ᱡᱚᱢᱟᱜ ᱮᱢ ᱠᱟᱛᱮ ᱦᱚᱸ ᱵᱟᱝ ᱦᱩᱭᱩᱜᱼᱟ, ᱩᱱᱤ ᱜᱤᱫᱽᱨᱟᱹ ᱚᱠᱥᱤᱡᱮᱱ ᱢᱚᱡᱽ ᱛᱮ ᱧᱟᱢ ᱡᱟᱹᱨᱩᱲᱟᱭᱟ᱾ ᱚᱱᱟ ᱚᱠᱥᱤᱡᱮᱱ ᱢᱚᱡᱽ ᱛᱮ ᱧᱟᱢ ᱞᱮᱠᱷᱟᱡ ᱛᱚ ᱢᱚᱡᱽ ᱛᱮ ᱥᱟᱦᱮᱫ ᱫᱟᱲᱮᱭᱟᱜᱼᱟ ᱥᱮ ᱥᱚᱢᱚᱥᱥᱟ ᱵᱟᱝ ᱦᱩᱭᱩᱜᱼᱟ᱾ ᱡᱩᱫᱤ ᱚᱠᱥᱤᱡᱮᱱ ᱨᱮᱭᱟᱜ ᱯᱨᱚᱵᱞᱮᱢ ᱦᱩᱭ ᱞᱮᱱᱠᱷᱟᱱ ᱛᱚ ᱵᱟᱭ ᱥᱟᱦᱮᱫ ᱫᱟᱲᱮᱭᱟᱜᱼᱟ, ᱩᱱ ᱥᱚᱢᱚᱭ ᱦᱚᱭᱛᱳ ᱵᱟᱭ ᱡᱤᱣᱮᱫᱚᱜᱼᱟ, ᱛᱚ ᱚᱱᱟᱛᱮ ᱚᱠᱥᱤᱡᱮᱱ ᱦᱚᱸ ᱞᱟᱜᱟᱜᱼᱟ᱾ ᱴᱷᱤᱠ ᱚᱱᱠᱟ ᱞᱮᱠᱟᱜᱮ ᱟᱵᱚ ᱡᱚᱛᱚ ᱦᱚᱲ ᱚᱱᱟ ᱚᱠᱥᱤᱡᱮᱱ ᱟᱵᱚ ᱞᱟᱜᱟᱣ ᱵᱚᱱ ᱠᱟᱱᱟ, ᱟᱨ ᱛᱚᱵᱮ ᱟᱵᱚ ᱡᱤᱣᱮᱫ ᱵᱚᱱ ᱛᱟᱦᱮᱱ ᱠᱟᱱᱟ᱾ ᱛᱚ ᱟᱵᱚ ᱡᱤᱣᱮᱫ ᱛᱟᱦᱮᱱ ᱞᱟᱹᱜᱤᱫ ᱛᱮ ᱟᱵᱚ ᱚᱠᱥᱤᱡᱮᱱ ᱞᱟᱜᱟᱣ ᱵᱚᱱ ᱠᱟᱱᱟ, ᱛᱚᱵᱮ ᱱᱟ ᱟᱵᱚ ᱡᱤᱣᱮᱫ ᱵᱚᱱ ᱛᱟᱦᱮᱸ ᱫᱟᱲᱮᱭᱟᱜ ᱠᱟᱱᱟ᱾ ᱟᱨ ᱴᱷᱤᱠ ᱚᱱᱠᱟ ᱞᱮᱠᱟᱜᱮ ᱟᱵᱚ ᱟᱛᱢᱤᱠ ᱡᱤᱵᱚᱱ ᱨᱮ ᱥᱮ ᱱᱚᱣᱟ ᱡᱤᱭᱚᱱ ᱨᱮ, ᱛᱚ ᱟᱨ ᱱᱚᱣᱟ ᱟᱵᱚᱣᱟᱜ ᱡᱤᱭᱚᱱ ᱨᱮ ᱞᱟᱦᱟᱜ ᱞᱟᱹᱜᱤᱫ ᱛᱮ ᱟᱨ ᱟᱛᱢᱟ ᱥᱮᱫ ᱠᱷᱚᱱ ᱦᱟᱨᱟᱜ ᱞᱟᱹᱜᱤᱫ ᱛᱮ ᱯᱨᱚᱵᱷᱩ ᱨᱮ ᱟᱨᱦᱚᱸ ᱡᱟᱹᱥᱛᱤ ᱡᱮᱢᱚᱱ ᱥᱩᱨ ᱫᱟᱲᱮᱭᱟᱜ ᱟᱨ ᱯᱟᱹᱛᱭᱟᱹᱣ ᱨᱮᱵᱚᱱ ᱠᱮᱴᱮᱡᱚᱜ᱾ ᱟᱨ ᱚᱱᱠᱟ ᱞᱮᱠᱟ ᱟᱵᱚ ᱠᱚᱭ ᱡᱚᱝ ᱦᱚᱸ ᱢᱤᱫᱴᱮᱡ ᱯᱨᱚᱵᱷᱩ ᱥᱚᱸᱜᱮ ᱦᱮᱞ ᱢᱮᱞᱚᱜ ᱞᱟᱹᱜᱤᱫ ᱛᱮ ᱢᱤᱫᱴᱮᱡ ᱰᱟᱦᱟᱨ ᱠᱟᱱᱟ᱾ ᱚᱱᱟᱛᱮ ᱟᱵᱚ ᱛᱤᱱ ᱥᱮᱵᱚᱱ ᱠᱚᱭᱟ ᱤᱥᱚᱨ ᱴᱷᱮᱡ, ᱯᱨᱟᱨᱛᱷᱱᱟᱭᱟᱵᱚᱱ, ᱠᱚᱭ ᱡᱚᱝᱟ ᱛᱮᱵᱚᱱ ᱦᱤᱡᱩᱜ ᱠᱟᱱᱟ, ᱩᱱ ᱥᱚᱢᱚᱭ ᱟᱵᱚ ᱤᱥᱚᱨ ᱥᱚᱸᱜᱮ ᱵᱚᱱ ᱜᱟᱞᱢᱟᱨᱟᱜ ᱠᱟᱱᱟ᱾ ᱟᱨ ᱟᱵᱚ ᱛᱤᱱᱟᱹᱜ ᱯᱮ ᱠᱚᱭᱟ ᱤᱥᱚᱨ ᱴᱷᱮᱡ, ᱯᱨᱟᱨᱛᱷᱱᱟᱭ ᱯᱮ, ᱠᱚᱭᱟᱯᱮ ᱯᱨᱚᱵᱷᱩ ᱴᱷᱮᱡ, ᱟᱨ ᱤᱥᱚᱨᱮ ᱟᱸᱡᱚᱢᱮ, ᱡᱤᱥᱩ ᱢᱟᱹᱥᱤ ᱟᱸᱡᱚᱢᱟ᱾ ᱟᱵᱚᱣᱟᱜ ᱠᱚᱭ ᱡᱚᱝ, ᱠᱷᱟᱹᱞᱤ ᱟᱸᱡᱚᱢ ᱛᱷᱤᱨ ᱠᱟᱜᱼᱟᱭ᱾ ᱟᱨ ᱛᱤᱱᱨᱮ ᱟᱵᱚ ᱵᱟᱭᱵᱮᱞ ᱵᱚᱱ ᱯᱟᱲᱦᱟᱣᱟ, ᱟᱵᱚ ᱤᱥᱚᱨ ᱠᱟᱛᱷᱟ ᱵᱚᱱ ᱟᱸᱡᱚᱢᱟ, ᱤᱥᱚᱨ ᱵᱟᱭᱵᱮᱞ ᱵᱚᱱ ᱯᱟᱲᱦᱟᱣᱟ, ᱩᱱ ᱥᱚᱢᱚᱭ ᱯᱨᱚᱵᱷᱩ ᱟᱵᱚ ᱥᱚᱸᱜᱮ ᱜᱟᱞᱢᱟᱨᱟᱣᱟ, ᱤᱥᱚᱨ ᱟᱵᱚ ᱥᱚᱸᱜᱮ ᱜᱟᱞᱢᱟᱨᱟᱣ ᱫᱟ᱾ ᱥᱳ, ᱚᱱᱟ ᱠᱟᱨᱚᱱ ᱛᱮ ᱫᱮᱞᱟ ᱟᱵᱚ ᱠᱚᱭ ᱡᱚᱝ ᱨᱮ ᱡᱟᱣ, ᱚᱱᱟᱛᱮ ᱵᱟᱭᱵᱮᱞ ᱮ ᱢᱮᱱᱫᱟ, ᱡᱟᱣᱜᱮ ᱠᱚᱭ ᱡᱚᱝ, ᱠᱚᱭ ᱯᱮ, ᱠᱚᱭ ᱡᱚᱝ ᱨᱮ ᱛᱟᱦᱮᱱ ᱯᱮ ᱡᱟᱣᱜᱮ, ᱡᱮᱢᱚᱱ ᱯᱚᱨᱤᱠᱠᱷᱟ ᱨᱮ ᱟᱞᱚᱯᱮ ᱯᱟᱲᱟᱜ, ᱡᱮᱢᱚᱱ ᱵᱤᱰᱟᱹᱣ ᱨᱮ ᱟᱞᱚᱯᱮ ᱯᱟᱲᱟᱜ᱾ ᱚᱱᱟ ᱠᱟᱨᱚᱱ ᱛᱮ ᱴᱮᱢᱯᱴᱮᱥᱚᱱ ᱨᱮ ᱵᱟᱝ ᱯᱟᱲᱟᱜ ᱞᱟᱹᱜᱤᱫ ᱛᱮ, ᱵᱤᱰᱟᱹᱣ ᱡᱮᱢᱚᱱ ᱵᱟᱵᱚᱱ ᱯᱟᱲᱟᱜ, ᱚᱱᱟ ᱠᱟᱨᱚᱱ ᱛᱮ ᱠᱚᱭ ᱡᱚᱝ ᱞᱟᱜᱟᱜᱼᱟ᱾ ᱚᱱᱟ ᱡᱤᱥᱩ ᱢᱟᱹᱥᱤ ᱛᱤᱱᱨᱮ ᱜᱚᱴᱟ ᱧᱤᱫᱟᱹᱭ ᱠᱚᱭᱮᱫ ᱠᱟᱱ ᱛᱟᱦᱮᱸᱫ, ᱩᱱ ᱥᱚᱢᱚᱭ ᱟᱨᱦᱚᱸ ᱦᱮᱡ ᱠᱟᱛᱮ ᱟᱡᱨᱮᱱ ᱪᱮᱞᱟ ᱠᱚ ᱴᱷᱮᱱ ᱠᱷᱚᱱ ᱯᱷᱟᱨᱟᱠ ᱠᱟᱛᱮ, ᱟᱡᱨᱮᱱ ᱪᱮᱞᱟ ᱠᱚ ᱵᱟᱹᱜᱤ ᱦᱚᱴᱚ ᱠᱚ ᱠᱟᱱ ᱛᱟᱦᱮᱸᱫᱼᱟ, ᱟᱨᱦᱚᱸ ᱛᱟᱞᱟ ᱧᱤᱫᱟᱹ ᱦᱮᱡ ᱠᱟᱛᱮ ᱨᱩᱣᱟᱹᱲ ᱦᱤᱡᱩᱜ ᱠᱟᱱ ᱛᱟᱦᱮᱸᱫᱼᱟᱭ ᱟᱡᱨᱮᱱ ᱪᱮᱞᱟ ᱠᱚ ᱴᱷᱮᱱ, ᱟᱨ ᱩᱱᱠᱩ ᱧᱮᱞᱮᱫ ᱠᱚᱣᱟᱭ ᱜᱤᱛᱤᱡ ᱠᱟᱱᱟ ᱠᱚ, ᱩᱱᱠᱩ ᱠᱚ ᱡᱟᱹᱯᱤᱫ ᱟᱠᱟᱫ ᱛᱟᱦᱮᱸᱫᱼᱟ᱾ ᱟᱨ ᱩᱱ ᱥᱚᱢᱚᱭ ᱡᱤᱥᱩ ᱢᱮᱛᱟᱜ ᱠᱚᱣᱟ, "ᱵᱮᱨᱮᱫᱚᱜ ᱯᱮ, ᱪᱮᱫᱟᱜ ᱯᱮ ᱡᱟᱹᱯᱤᱫ ᱟᱠᱟᱫᱼᱟ? ᱠᱟᱨᱚᱱ ᱢᱩᱪᱟᱹᱫ ᱫᱤᱱ ᱫᱚ ᱥᱮᱴᱮᱨ ᱥᱩᱨ ᱟᱠᱟᱱᱟ, ᱚᱱᱟᱛᱮ ᱵᱤᱰᱟᱹᱣ ᱨᱮ ᱡᱮᱢᱚᱱ ᱟᱞᱚᱯᱮ ᱯᱟᱲᱟᱜ, ᱚᱱᱟ ᱠᱟᱨᱚᱱ ᱛᱮ ᱠᱚᱭ ᱯᱮ᱾" ᱛᱚ ᱛᱮᱦᱮᱧ ᱟᱵᱚ ᱯᱨᱚᱵᱷᱩ ᱨᱮᱱ ᱵᱤᱥᱣᱟᱹᱥᱤ ᱠᱚ, ᱛᱮᱦᱮᱧ ᱡᱤᱥᱩ ᱢᱟᱹᱥᱤ ᱨᱮᱱ ᱯᱟᱹᱛᱭᱟᱹᱣ ᱠᱚ, ᱚᱱᱟᱛᱮ ᱠᱷᱟᱹᱞᱤ ᱜᱤᱨᱡᱟᱹ ᱪᱟᱞᱟᱜ ᱥᱚᱢᱚᱭ ᱥᱚᱯᱛᱟᱦᱚ ᱨᱮ ᱢᱤᱫ ᱫᱷᱟᱣ ᱡᱤᱨᱟᱹᱜ ᱢᱟᱦᱟ ᱫᱤᱱ ᱵᱚᱱ ᱯᱟᱞᱚᱱᱟ, ᱟᱨ ᱩᱱ ᱦᱤᱞᱳᱜ ᱴᱷᱤᱠ ᱛᱮᱵᱚᱱ ᱥᱮᱨᱮᱧᱟ ᱥᱮᱵᱚᱱ ᱠᱚᱭᱟᱵᱚᱱ᱾ ᱠᱷᱟᱹᱞᱤ ᱜᱤᱨᱡᱟᱹ ᱨᱮ ᱠᱚᱭ ᱠᱟᱛᱮ ᱵᱟᱝ ᱦᱩᱭᱩᱜᱼᱟ᱾ ᱠᱷᱟᱱ ᱟᱵᱚ ᱵᱮᱠᱛᱤᱜᱚᱛ ᱡᱤᱵᱚᱱ ᱨᱮ, ᱯᱟᱨᱥᱚᱱᱟᱞ ᱞᱟᱭᱤᱯᱷ ᱨᱮ, ᱟᱢ ᱛᱤᱱ ᱥᱚᱢᱚᱭ ᱟᱢ ᱢᱚᱛᱚᱢ ᱛᱟᱦᱮᱱ ᱚᱲᱟᱜ ᱨᱮ, ᱟᱢ ᱥᱮ ᱛᱟᱦᱮᱱ ᱥᱚᱢᱚᱭ ᱨᱮ ᱠᱚᱭ ᱡᱚᱝ ᱡᱟᱹᱨᱩᱲᱟ ᱤᱥᱥᱚᱨ ᱴᱷᱮᱱ᱾ ᱠᱚᱭ ᱡᱚᱝ ᱡᱟᱣᱜᱮ ᱵᱚᱱ ᱠᱚᱭᱟ, ᱡᱮ ᱛᱚᱵᱮ ᱟᱵᱚ ᱵᱤᱰᱟᱹᱣ ᱠᱷᱚᱱ ᱵᱚᱱ ᱵᱟᱧᱪᱟᱜᱼᱟ᱾ ᱠᱟᱨᱚᱱ ᱥᱟᱭᱛᱟᱱ ᱫᱚ ᱟᱹᱰᱤ ᱟᱵᱚᱨᱮᱱ ᱫᱩᱥᱢᱟᱱ ᱠᱟᱱᱟᱭ, ᱩᱱᱤ ᱟᱵᱚᱨᱮᱱ ᱫᱩᱥᱢᱟᱱ ᱠᱟᱱᱟᱭ᱾ ᱩᱱᱤ ᱫᱚ ᱟᱵᱚᱣᱟᱜ ᱵᱟᱹᱲᱤᱡ ᱮ ᱦᱩᱫᱤᱥᱚᱜ ᱠᱟᱱᱟ, ᱟᱵᱚ ᱱᱚᱥᱴᱚ ᱵᱚᱱ ᱞᱟᱹᱜᱤᱫ ᱦᱤᱡᱩᱜ ᱠᱟᱱᱟ᱾ ᱚᱱᱟᱛᱮ ᱟᱵᱚ ᱠᱚᱭ ᱡᱚᱝ ᱨᱮ ᱵᱟᱵᱚᱱ ᱛᱟᱦᱮᱱ ᱠᱷᱟᱡ, ᱵᱟᱵᱚᱱ ᱵᱩᱡᱷᱟᱹᱣᱟ ᱥᱟᱭᱛᱟᱱ ᱛᱤᱱᱨᱮ ᱦᱤᱡᱩᱜ ᱠᱟᱱᱟ᱾ ᱚᱱᱟᱛᱮ ᱟᱵᱚ ᱡᱟᱜᱽᱣᱟᱨ ᱟᱠᱟᱭ ᱵᱚᱱ ᱛᱟᱦᱮᱱᱟ ᱟᱨ ᱠᱚᱭ ᱡᱚᱝ ᱨᱮᱵᱚᱱ ᱛᱟᱦᱮᱱᱟ, ᱟᱵᱚᱣᱟᱜ ᱡᱤᱭᱚᱱ ᱨᱮᱵᱚᱱ ᱦᱟᱨᱟ ᱫᱟᱲᱮᱭᱟᱜᱼᱟ, ᱪᱮ ᱡᱤᱭᱚᱱ ᱯᱟᱹᱛᱭᱟᱹᱣ ᱨᱮ ᱵᱚᱱ ᱠᱮᱴᱮᱡᱚᱜ ᱠᱟᱱᱟ᱾ ᱚᱱᱟᱛᱮ ᱟᱵᱚ ᱯᱨᱚᱵᱷᱩ ᱡᱤᱥᱩ ᱢᱟᱹᱥᱤ ᱦᱟᱨᱟᱜ ᱞᱟᱹᱜᱤᱫ ᱫᱚ ᱵᱟᱭ ᱦᱚᱦᱚ ᱠᱟᱜ ᱵᱚᱱᱟ, ᱟᱵᱚ ᱡᱤᱛᱟᱹᱜ ᱞᱟᱹᱜᱤᱫ ᱦᱚᱦᱚ ᱠᱟᱜ ᱵᱚᱱᱟ᱾ ᱟᱨ ᱩᱱᱤ ᱦᱚᱦᱚ ᱠᱟᱜ ᱵᱚᱱᱟ ᱡᱟᱣᱜᱮ, ᱛᱷᱚᱲᱟ ᱫᱤᱱ ᱞᱟᱹᱜᱤᱫ ᱵᱟᱝ, ᱡᱟᱣᱜᱮ ᱦᱚᱦᱚ ᱠᱟᱜ ᱵᱚᱱᱟ ᱡᱟᱭᱡᱩᱜᱽ ᱦᱟᱹᱵᱤᱡ᱾ ᱟᱨ ᱡᱮᱢᱚᱱ ᱩᱱᱤ ᱴᱷᱮᱱ, ᱡᱤᱥᱩ ᱢᱟᱹᱥᱤ ᱴᱷᱮᱱ ᱵᱚᱱ ᱛᱟᱦᱮᱱ, ᱚᱱᱟᱛᱮ ᱟᱵᱚ ᱟᱥ ᱟᱨ ᱵᱷᱚᱨᱥᱟ ᱫᱚ ᱯᱨᱚᱵᱷᱩ ᱡᱤᱥᱩ ᱢᱟᱹᱥᱤ ᱨᱮᱜᱮ ᱟᱵᱚ ᱫᱚᱦᱚᱭ ᱦᱩᱭᱩᱜᱼᱟ᱾ ᱩᱱᱤ ᱥᱮᱫ ᱵᱚᱱ ᱠᱚᱭ ᱟᱠᱟᱫ, ᱩᱱᱤ ᱜᱮᱵᱚᱱ ᱫᱤᱥᱟᱹᱭᱮᱭᱟ, ᱡᱟᱣ ᱜᱮᱵᱚᱱ ᱥᱟᱨᱦᱟᱣᱮᱭᱟ ᱥᱟᱱᱟᱢ ᱚᱠᱛᱮ ᱨᱮ᱾ ᱪᱟᱦᱮ ᱟᱢᱟᱜ ᱪᱤᱱᱛᱟᱹ ᱢᱮᱱᱟᱜᱼᱟ, ᱢᱩᱥᱠᱤᱞ ᱨᱮ ᱢᱮᱱᱟᱢᱟ, ᱠᱚᱭ ᱡᱚᱝ ᱨᱮ ᱦᱤᱡᱩᱜ ᱢᱮ᱾ ᱢᱚᱡᱽ ᱚᱵᱚᱥᱛᱷᱟ ᱨᱮ ᱢᱮᱱᱟᱢᱟ, ᱡᱚᱛᱚ ᱴᱷᱤᱠ ᱜᱮᱭᱟ, ᱢᱮᱱᱠᱷᱟᱱ ᱮᱱᱦᱚᱸ ᱠᱚᱭ ᱡᱚᱝ ᱢᱮ᱾ ᱠᱟᱨᱚᱱ ᱟᱵᱚ ᱠᱚᱭ ᱡᱚᱝ ᱫᱚ ᱢᱤᱫ ᱟᱹᱰᱤ ᱢᱟᱨᱟᱝ ᱰᱟᱦᱟᱨ ᱠᱟᱱᱟ ᱡᱮ ᱤᱥᱚᱨ ᱴᱷᱮᱱ ᱥᱩᱨᱩᱜ ᱞᱟᱹᱜᱤᱫ ᱛᱮ ᱟᱨ ᱟᱵᱚ ᱟᱨ ᱥᱮᱛᱟᱱ ᱴᱷᱮᱱ ᱠᱷᱚᱱ ᱵᱟᱧᱪᱟᱜ ᱞᱟᱹᱜᱤᱫ ᱛᱮ ᱚᱱᱟ ᱫᱚ ᱠᱚᱭ ᱡᱚᱝ ᱞᱟᱜᱟᱣ ᱵᱚᱱᱟ᱾ ᱡᱤᱥᱩ ᱢᱟᱹᱥᱤ ᱟᱡ ᱤᱥᱥᱚᱨ ᱦᱚᱯᱚᱱ ᱠᱟᱱᱟᱭ, ᱩᱱᱤ ᱮᱱᱦᱚᱸ ᱡᱩᱫᱤ ᱤᱱᱟᱹᱜ ᱠᱚᱭᱮᱫ ᱠᱟᱱ ᱠᱷᱟᱡ, ᱛᱚ ᱟᱵᱚ ᱫᱚᱵᱚᱱ ᱚᱠᱚᱭ ᱠᱟᱱᱟ? ᱛᱚ ᱛᱤᱱᱟᱹᱜ ᱠᱟᱡᱟᱠ ᱟᱵᱚ ᱠᱚᱭ ᱦᱩᱭᱩᱜ ᱛᱟᱵᱚᱱᱟ᱾ ᱚᱱᱟᱛᱮ ᱫᱮᱞᱟ ᱟᱵᱚ ᱠᱚᱭ ᱡᱚᱝ ᱨᱮ ᱛᱮᱵᱚᱱ ᱛᱟᱦᱮᱱᱟ ᱟᱨ ᱯᱨᱚᱵᱷᱩ ᱴᱷᱮᱱ ᱵᱚᱱ ᱞᱟᱦᱟᱜᱼᱟ, ᱩᱱᱤ ᱜᱮᱵᱚᱱ ᱵᱷᱚᱨᱥᱟ ᱵᱚᱱ ᱫᱚᱦᱚᱭᱟ᱾ ᱯᱨᱚᱵᱷᱩ ᱡᱤᱥᱩ ᱜᱮ ᱡᱟᱦᱟᱸ ᱜᱮᱵᱚᱱ ᱫᱤᱥᱟᱹᱭᱟ ᱟᱨ ᱵᱚᱱ ᱥᱟᱦᱟᱣᱭᱟ ᱜᱚᱴᱟ ᱢᱚᱱ ᱛᱮ᱾ ᱥᱟᱹᱨᱤᱜᱮ ᱯᱨᱚᱵᱷᱩ ᱥᱮᱣᱟ ᱨᱮ ᱚᱠᱟᱴᱟᱜ ᱥᱟᱱᱛᱤ ᱧᱟᱢᱚᱜ, ᱚᱱᱟ ᱥᱟᱱᱛᱤ ᱚᱠᱟ ᱨᱮᱦᱚᱸ ᱵᱟᱝ ᱧᱟᱢᱚᱜᱼᱟ᱾ ᱡᱤᱥᱩ ᱢᱟᱹᱥᱤ ᱚᱠᱟ ᱥᱟᱱᱛᱤ ᱮᱢᱚᱜ ᱠᱟᱱ, ᱚᱱᱟ ᱥᱟᱱᱛᱤ ᱚᱠᱚᱭ ᱦᱚᱸ ᱵᱟᱠᱚ ᱮᱢ ᱫᱟᱲᱮᱭᱟᱵᱚᱱᱟ, ᱚᱠᱟ ᱨᱮᱦᱚᱸ ᱵᱟᱝ᱾ ᱟᱨ ᱚᱱᱟ ᱠᱩᱥᱤ ᱨᱟᱹᱥᱠᱟᱹ, ᱯᱨᱚᱵᱷᱩ ᱥᱮᱣᱟ ᱨᱮ ᱚᱠᱟᱴᱟᱜ ᱠᱩᱥᱤ ᱨᱟᱹᱥᱠᱟᱹ ᱧᱟᱢᱚᱜ ᱠᱟᱱ, ᱚᱱᱠᱟᱱᱟᱜ ᱠᱩᱥᱤ ᱨᱟᱹᱥᱠᱟᱹ ᱟᱨ ᱚᱠᱟ ᱨᱮᱦᱚᱸ ᱵᱟᱝ ᱧᱟᱢᱚᱜᱼᱟ, ᱡᱤᱥᱩ ᱨᱮᱜᱮ ᱢᱮᱱᱟᱜᱼᱟ᱾ ᱚᱱᱟᱛᱮ ᱚᱱᱟ ᱠᱩᱥᱤ ᱨᱟᱹᱥᱠᱟᱹ ᱥᱟᱱᱛᱤ ᱠᱚ ᱦᱟᱛᱟᱣ ᱡᱚᱝᱟᱱ ᱯᱮ ᱟᱨ ᱯᱨᱚᱵᱷᱩ ᱥᱟᱨᱦᱟᱣ ᱯᱮ ᱟᱨ ᱠᱩᱥᱤ ᱛᱮ ᱛᱟᱦᱮᱱ ᱯᱮ ᱡᱚᱛᱚ ᱦᱚᱲ ᱟᱨ ᱯᱨᱚᱵᱷᱩ ᱨᱮ ᱞᱟᱦᱟᱜ ᱯᱮ᱾ Praise the Lord. ᱤᱥᱥᱚᱨ ᱟᱯᱮ ᱵᱷᱚᱨ ᱟᱯᱮ ᱢᱟ᱾ ᱱᱤᱭᱟᱹ ᱥᱚᱢᱚᱭ ᱱᱚᱣᱟ ᱤᱥᱥᱚᱨ ᱠᱟᱛᱷᱟ ᱟᱸᱡᱚᱢ ᱠᱟᱨᱚᱱ ᱛᱮ ᱯᱨᱚᱵᱷᱩ ᱟᱯᱮ ᱥᱚᱸᱜᱮ ᱢᱮᱱᱟᱭᱟ᱾ ᱟᱞᱚᱯᱮ ᱪᱤᱱᱛᱟᱹᱜᱼᱟ᱾ ᱟᱨ ᱡᱚᱛᱚᱣᱟᱜ ᱪᱤᱱᱛᱟᱹ ᱵᱷᱟᱵᱽᱱᱟ ᱠᱚ ᱯᱨᱚᱵᱷᱩ ᱴᱷᱮᱡ ᱡᱤᱢᱟᱹᱭ ᱯᱮ᱾ ᱡᱚᱛᱚ ᱟᱯᱮᱭᱟᱜ ᱪᱤᱱᱛᱟᱹ ᱠᱚ ᱛᱤᱱᱟᱹᱜ ᱢᱮᱱᱟᱜᱼᱟ, ᱡᱚᱛᱚ ᱯᱨᱚᱵᱷᱩ ᱡᱤᱢᱟᱹᱭ ᱯᱮ᱾ ᱟᱯᱮᱭᱟᱜ ᱥᱚᱢᱚᱥᱥᱟ ᱠᱚ ᱯᱨᱚᱵᱷᱩ ᱡᱤᱥᱩ ᱴᱷᱮᱡ ᱡᱤᱢᱟᱹᱭ ᱯᱮ᱾ ᱯᱨᱚᱵᱷᱩ ᱟᱯᱮ ᱨᱟᱣᱟᱞ ᱯᱮᱭᱟ ᱟᱨ ᱤᱥᱥᱚᱨ ᱟᱯᱮ ᱜᱚᱲᱚ ᱯᱮᱭᱟ᱾ ᱤᱥᱥᱚᱨ ᱟᱯᱮ ᱵᱷᱚᱨ ᱟᱯᱮ ᱢᱟ᱾ ᱱᱚᱣᱟ ᱤᱥᱥᱚᱨ ᱠᱟᱛᱷᱟ ᱟᱸᱡᱚᱢ ᱠᱟᱨᱚᱱ ᱛᱮ ᱟᱹᱰᱤ ᱥᱟᱨᱦᱟᱣ᱾